ᱫᱚᱨᱠᱟᱨ ᱤᱧ᱾ ᱛᱟᱦᱞᱮ ᱚᱸᱰᱮ ᱟᱯᱮ ᱱᱚᱣᱟ ᱡᱟᱭᱜᱟ ᱨᱮ ᱱᱚᱰᱮ ᱨᱟᱠᱟᱵ ᱦᱩᱭᱩᱜ ᱛᱟᱯᱮᱭᱟ, ᱦᱟᱹᱱᱤ ᱴᱷᱮᱱ ᱠᱚ ᱪᱟᱞᱟᱣ ᱠᱚᱜ, ᱩᱱᱠᱩ ᱱᱚᱰᱮ ᱨᱟᱠᱟᱵ ᱦᱩᱭᱩᱜ ᱛᱟᱯᱮᱭᱟ᱾ ᱦᱳᱭ, ᱟᱫᱚ ᱪᱷᱤᱛᱤ ᱵᱤᱛᱤ ᱠᱚ ᱛᱟᱦᱮᱱ ᱠᱷᱟᱱ ᱢᱤᱫ ᱴᱷᱮᱱ ᱠᱤᱥᱟᱹᱬ ᱴᱷᱮᱱ ᱥᱮ ᱚᱱᱟ ᱠᱚ ᱠᱟᱹᱢᱤ᱾ ᱱᱚᱣᱟ ᱫᱚ ᱠᱚᱲᱟ ᱜᱚᱴᱟ ᱠᱚ ᱪᱟᱵᱟ᱾ ᱪᱩᱨᱢᱟ, ᱪᱩᱨᱢᱟ ᱨᱟᱲᱟ ᱠᱚᱯᱮ᱾ ᱥᱟᱵ ᱮ, ᱟᱹᱰᱤ ᱢᱩᱥᱠᱤᱞ ᱟᱞᱚ ᱠᱚ ᱟᱨ ᱵᱟᱠᱷᱟᱱ ᱱᱤᱛᱚᱝ ᱥᱟᱱᱛᱟᱲᱟᱜ ᱫᱚ ᱵᱚᱸᱜᱟ ᱵᱩᱨᱩ ᱵᱤᱥᱚᱭ ᱛᱮ ᱪᱮᱫ ᱚᱱᱟ ᱞᱟᱹᱭ ᱢᱟᱢ ᱞᱟᱹᱭ ᱠᱮᱴᱮᱡ ᱢᱟ ᱵᱟᱢ ᱞᱟᱹᱭ᱾ ᱟᱵᱚᱣᱟᱜ ᱡᱟᱱᱟᱢ ᱠᱷᱚᱱ ᱜᱩᱡᱩᱜ ᱦᱟᱹᱵᱤᱡ ᱨᱮᱱᱟᱜ ᱞᱟᱹᱠ ᱞᱟᱹᱠᱛᱤ ᱤᱱᱟᱹ ᱛᱟᱭᱚᱢ ᱟᱨ ᱵᱟᱠᱷᱟᱱ ᱤᱭᱟᱹ ᱠᱚ ᱫᱩᱨᱜᱟᱹ ᱠᱚ ᱞᱟᱹᱭᱟ᱾ ᱩᱱᱤ ᱢᱟ ᱞᱟᱹᱭ ᱢᱟ, ᱟᱹᱰᱤ ᱜᱟᱱ ᱵᱳᱭ ᱢᱮᱱᱟᱜᱼᱟ᱾ ᱟᱹᱰᱤ ᱜᱟᱱ ᱫᱚ ᱵᱟᱝᱟ, ᱤᱧ ᱫᱚ ᱚᱠᱟ ᱨᱮ ᱚᱱᱟ ᱠᱚ ᱩᱱᱠᱩ ᱢᱟ ᱟᱹᱰᱤ ᱜᱟᱱ ᱵᱳᱭ ᱞᱟᱹᱭ ᱢᱮ᱾ ᱯᱟᱹᱨᱥᱤ ᱯᱚᱦᱟ, ᱮᱞᱠᱷᱟ, ᱚᱱᱟ ᱠᱚ ᱡᱚᱛᱚ ᱞᱤᱧ ᱞᱟᱹᱭᱟ᱾ ᱩᱱᱟᱹᱜ ᱤᱧ ᱠᱤᱨᱤᱧᱟ᱾ ᱚᱱᱠᱟ ᱞᱟᱹᱭᱟ ᱩᱱᱠᱩ᱾ ᱦᱚᱯᱚᱱ ᱧᱚᱜ ᱜᱮ ᱪᱚᱴ ᱧᱚᱜ ᱵᱟᱵᱚ ᱮᱱᱠᱷᱟᱱ ᱠᱚ ᱟᱛᱟᱝ ᱵᱚᱸᱜᱟ ᱦᱤᱡᱩᱜᱼᱟ, ᱠᱩᱞᱤ ᱨᱮᱱᱟᱜ ᱵᱟᱭ ᱦᱤᱡᱩᱜ ᱠᱟᱱᱟ᱾ ᱪᱚᱴ ᱧᱚᱜ ᱚᱠᱟ ᱦᱚᱸ ᱦᱤᱡᱩᱜ ᱜᱮᱭᱟ᱾ ᱩᱱᱠᱩ ᱠᱚ ᱯᱟᱲᱦᱟᱣ᱾ ᱦᱳᱭ, ᱟᱹᱞᱤᱧ ᱫᱚ ᱯᱟᱣᱟᱨ ᱜᱮ᱾ ᱪᱚᱴ ᱨᱮ ᱥᱟᱵᱮᱫ ᱠᱚᱣᱟ, ᱪᱚᱴ ᱨᱮᱜᱮ᱾ ᱦᱚᱸ, ᱦᱚᱸ᱾ ᱟᱲᱟᱜ ᱟᱭ ᱢᱮ, ᱟᱲᱟᱜ ᱟᱭ ᱢᱮ, ᱟᱲᱟᱜ ᱟᱭ ᱢᱮ᱾ ᱯᱷᱟᱨᱟᱠ, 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 ᱯᱷᱟᱨᱟᱠ᱾ ᱯᱷᱟᱸᱠᱟ, ᱯᱷᱟᱸᱠᱟ ᱛᱟᱦᱮᱱ ᱢᱮ, ᱯᱷᱟᱸᱠᱟ, ᱯᱷᱟᱸᱠᱟ ᱛᱟᱦᱮᱱ ᱯᱮᱭᱟ᱾ ᱪᱮᱛᱟᱱ ᱧᱚᱜ, ᱞᱚᱠᱟ ᱠᱚ ᱢᱮ, ᱪᱮᱛᱟᱱ ᱧᱚᱜ᱾ ᱨᱟᱠᱟᱵ ᱠᱟᱱᱟ᱾ ᱨᱟᱠᱟᱵ ᱠᱟᱱᱟ᱾ ᱪᱮᱛᱟᱱ ᱫᱚ᱾ ᱩᱱᱤ ᱠᱚᱲᱟ ᱱᱚᱣᱟ ᱥᱤᱱᱟᱨᱤ ᱨᱮ ᱨᱟᱠᱟᱵ ᱠᱟᱱᱟ᱾ ᱦᱮᱸ, ᱱᱚᱣᱟ ᱫᱚ ᱫᱮᱠᱷᱟ᱾ ᱟᱞᱚᱢ ᱥᱟᱵ ᱠᱚ ᱛᱟᱞᱟᱝ᱾ ᱚᱱᱛᱮ ᱨᱮᱜᱮ ᱛᱟᱦᱮᱸ ᱦᱟᱛᱟᱲᱚᱜ ᱢᱮᱭᱟ᱾ ᱱᱚᱛᱮ ᱪᱟᱵᱟᱭ ᱢᱮ, ᱱᱚᱛᱮ᱾ ᱱᱚᱰᱮ ᱦᱟᱸᱜ᱾ ᱱᱚᱰᱮ ᱥᱟᱵ ᱠᱚᱢᱮ, ᱱᱚᱰᱮ᱾